ᱛᱮᱦᱮᱧᱟᱜ ᱪᱮᱫ? ᱱᱤᱛᱚᱜ ᱫᱚ ᱱᱟᱜ ᱟᱨ ᱥᱟᱱᱟᱢ ᱠᱚ ᱡᱚᱦᱟᱨ᱾ ᱟᱨ ᱛᱮᱦᱮᱧ ᱫᱚ ᱦᱩᱭᱩᱜ ᱠᱟᱱᱟ ᱟᱥᱟᱲ ᱵᱚᱸᱜᱟ 22 ᱟᱹᱢᱤ ᱧᱩᱦᱩᱢ ᱢᱟᱦᱟ ᱟᱨ ᱵᱟᱝ 27 ᱡᱩᱞᱟᱭ ᱥᱩᱱᱵᱟᱨ᱾ ᱥᱟᱱᱟᱢ ᱠᱚ ᱥᱟᱹᱜᱩᱱ ᱥᱮᱛᱟᱜ ᱥᱟᱶᱛᱮ ᱟᱥᱟᱞᱤᱧ ᱥᱟᱱᱟᱢ ᱠᱷᱮᱨᱣᱟᱲ ᱟᱹᱫᱤᱵᱟᱹᱥᱤ ᱱᱟᱭ ᱱᱟᱯᱟᱭ ᱨᱮ ᱢᱮᱱᱟᱜ ᱵᱚᱱᱟ᱾ ᱟᱨ ᱢᱤᱫᱴᱟᱝ ᱵᱞᱚᱜ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱫᱚ ᱱᱟᱜ ᱵᱟᱹᱫᱽ ᱪᱟᱞᱟᱣ ᱦᱩᱭᱩᱜ ᱠᱟᱱᱟ, ᱦᱚᱞᱟ ᱠᱷᱚᱱ ᱨᱚᱦᱚᱭ ᱮᱦᱚᱵ ᱟᱠᱟᱱᱟ᱾ ᱟᱨ ᱢᱩᱞᱤᱭᱟᱹ ᱫᱚ ᱱᱟᱦᱟᱜ ᱜᱷᱚᱱᱴᱟ ᱦᱤᱥᱟᱹᱵ ᱠᱚ ᱠᱟᱹᱢᱤᱭᱮᱫᱼᱟ, ᱟᱨ ᱠᱚ ᱠᱟᱹᱢᱤᱭᱮᱫᱼᱟ᱾ ᱟᱹᱛᱩ ᱨᱮᱫᱚ ᱪᱟᱹᱞᱩ ᱟᱠᱟᱱᱟ 25 ᱴᱟᱠᱟ, ᱟᱨ ᱵᱟᱦᱨᱮ ᱠᱷᱚᱱ ᱡᱟᱦᱟᱸᱭ ᱠᱚ ᱦᱤᱡᱩᱜᱼᱟ ᱩᱱᱠᱩ ᱫᱚ ᱱᱟᱦᱟᱜ 30 ᱴᱟᱠᱟ᱾ ᱟᱨ ᱴᱷᱤᱠ ᱜᱮᱭᱟ, ᱱᱚᱜᱼᱚᱭ ᱵᱚ ᱧᱮᱞᱮᱫᱼᱟ ᱱᱚᱰᱮ ᱫᱟᱠᱟ ᱠᱚ ᱤᱫᱤ ᱛᱚᱨᱟ ᱦᱩᱭᱩᱜ ᱠᱟᱱᱟ᱾ ᱩᱛᱩ ᱫᱚ ᱦᱩᱭᱩᱜ ᱠᱟᱱᱟ ᱠᱟᱹᱨᱩ ᱩᱛᱩ, ᱢᱩᱱᱜᱟᱹ ᱟᱲᱟᱜ, ᱟᱨ ᱵᱟᱨ ᱦᱚᱲ ᱟᱬᱜᱚᱢ ᱵᱟᱠᱷᱨᱟ ᱦᱚᱸᱠᱤᱱ ᱦᱚᱦᱚ ᱠᱟᱱᱟ, ᱩᱱᱠᱤᱱ ᱠᱤᱱ ᱟᱬᱜᱚᱢᱮᱜᱼᱟ᱾ ᱟᱨ ᱴᱷᱤᱠ ᱜᱮᱭᱟ, ᱫᱮᱞᱟ ᱱᱚᱣᱟ ᱠᱚᱵᱚ ᱜᱟᱵᱞᱟ ᱞᱟᱹᱜᱤᱫ ᱟᱫᱚ ᱵᱚ ᱩᱴᱷᱟᱹᱜᱼᱟ ᱵᱟᱹᱫᱽ ᱥᱮᱫ᱾ ᱱᱚᱰᱮ ᱵᱚᱱ ᱧᱮᱞ ᱫᱟᱲᱮᱭᱟᱜ ᱠᱟᱱᱟ ᱨᱤᱢᱤᱞ ᱠᱚ ᱨᱟᱠᱟᱵ ᱟᱠᱟᱫ, ᱡᱟᱹᱯᱩᱫ ᱞᱮᱠᱟ ᱵᱩᱡᱷᱟᱹᱜ ᱠᱟᱱᱟ᱾ ᱱᱚᱰᱮ ᱵᱚᱱ ᱧᱮᱞᱟ ᱡᱷᱚᱴᱠᱟ ᱞᱟᱜᱟᱣ ᱠᱟᱱᱟ, ᱡᱷᱚᱴᱠᱟ ᱡᱚᱴᱮᱫ ᱞᱮᱠᱷᱟᱱ ᱥᱚᱥᱚᱴ ᱠᱟᱱᱟ᱾ ᱱᱚᱜᱼᱚᱭ ᱱᱟᱦᱟᱜ ᱟᱞᱮᱭᱟᱜ ᱛᱚᱲᱟ, ᱟᱨ ᱦᱟᱱᱛᱮ ᱨᱮ ᱧᱮᱞᱚᱜ ᱠᱟᱱ ᱫᱚ ᱚᱱᱟ᱾ ᱦᱳᱭ᱾ ᱥᱮᱴᱮᱨ ᱦᱩᱭᱱᱟ, ᱵᱟᱭᱤᱠ ᱛᱮ ᱥᱮᱴᱮᱨ ᱦᱩᱭᱱᱟ᱾ ᱟᱨ ᱱᱤᱛᱚᱜ ᱫᱚ ᱱᱟᱦᱟᱜ ᱱᱚᱛᱮ ᱵᱟᱹᱫᱽ ᱫᱚ ᱴᱷᱤᱠ ᱜᱮᱭᱟ, ᱫᱮᱞᱟ ᱵᱚ ᱞᱟᱦᱟ ᱞᱮᱱ ᱜᱮ᱾ ᱟᱨ ᱱᱤᱛᱚᱜ ᱵᱟᱹᱫᱽ ᱥᱮᱴᱮᱨ ᱦᱩᱭᱱᱟ᱾ ᱟᱨ ᱱᱚᱜᱼᱚ ᱱᱚᱰᱮ ᱵᱚᱱ ᱧᱮᱞ ᱫᱟᱲᱮᱭᱟᱜ ᱠᱟᱱᱟ ᱱᱟᱦᱟᱜ, ᱱᱚᱣᱟ ᱨᱮᱱᱟᱜ ᱫᱚ ᱛᱚᱲᱟ ᱛᱩᱫᱩᱜ ᱠᱟᱱᱟ᱾ ᱱᱚᱜᱼᱚᱭ ᱛᱩᱫ ᱦᱩᱭ ᱠᱟᱱᱛᱮ ᱱᱤᱛᱚᱜ ᱱᱟᱦᱟᱜ ᱡᱚᱢ ᱵᱟᱲᱟ ᱦᱩᱭᱩᱜᱼᱟ᱾ ᱟᱨ ᱱᱟᱦᱟᱜ ᱱᱚᱛᱮ ᱨᱮ ᱵᱟᱨ ᱦᱚᱲ ᱟᱬᱜᱚᱢᱮᱫᱼᱟ ᱠᱤᱱ, ᱩᱱᱠᱤᱱ ᱠᱤᱱ ᱪᱷᱩᱴᱤᱜ ᱞᱟᱹᱜᱤᱫ, ᱢᱩᱞᱤᱭᱟᱹ ᱠᱚ ᱪᱷᱩᱴᱤᱭᱮᱱᱟ, ᱩᱱᱠᱩ ᱫᱟᱠᱟ ᱡᱚᱢ ᱞᱟᱹᱜᱤᱫ ᱠᱚ᱾ ᱟᱨ ᱱᱩᱠᱤᱱ ᱱᱟᱦᱟᱜ ᱠᱤᱱ ᱪᱷᱩᱴᱤᱜ ᱞᱟᱹᱜᱤᱫ ᱱᱤᱛᱚᱜ᱾ ᱟᱫᱚ ᱨᱚᱦᱚᱭ ᱮᱦᱚᱵᱚᱜᱼᱟ, ᱟᱫᱷᱟ ᱢᱮᱱᱟᱜ ᱜᱮᱭᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱛᱚᱲᱟ ᱜᱤᱰᱤ ᱦᱩᱭᱱᱟ, ᱱᱤᱛᱚᱜ ᱨᱚᱦᱚᱭ ᱮᱦᱚᱵᱚᱜ ᱞᱟᱹᱜᱤᱫ᱾ ᱪᱮᱫ? ᱵᱮᱥ ᱠᱮᱴᱮᱡ ᱜᱮ ᱦᱟᱨᱟ ᱵᱩᱨᱩ ᱠᱚ᱾ ᱫᱟᱠᱟ ᱡᱚᱢ ᱪᱟᱹᱞᱩ ᱠᱟᱱᱟ᱾ ᱟᱲᱟᱜ, ᱢᱩᱱᱜᱟᱹ ᱟᱲᱟᱜ᱾ ᱵᱟᱹᱫᱽ ᱨᱮ ᱫᱟᱠᱟ ᱡᱚᱢ ᱫᱚ ᱟᱹᱰᱤ ᱢᱚᱡᱽ ᱵᱩᱡᱷᱟᱹᱜᱼᱟ, ᱟᱹᱰᱤ ᱵᱮᱥ᱾ ᱡᱟᱦᱟᱱ ᱩᱛᱩ ᱜᱮ ᱟᱹᱰᱤ ᱥᱤᱵᱤᱞᱟ᱾ ᱢᱮᱱᱫᱚ ᱡᱟᱹᱥᱛᱤ ᱠᱟᱭᱛᱮ ᱢᱩᱱᱜᱟᱹ ᱟᱲᱟᱜ, ᱠᱟᱹᱣᱱᱟ ᱟᱲᱟᱜ ᱫᱚ ᱟᱹᱰᱤ ᱜᱟᱱ ᱥᱤᱵᱤᱞᱟ᱾ ᱚᱱᱟᱛᱮ ᱵᱟᱹᱫᱽ ᱨᱮ ᱫᱟᱠᱟ ᱫᱚᱠᱚ ᱡᱚᱢᱟ, ᱟᱹᱰᱤ ᱥᱤᱵᱤᱞ, ᱟᱹᱰᱤ ᱥᱤᱵᱤᱞ ᱢᱮᱱᱛᱮ ᱵᱩᱡᱷᱟᱹᱜ ᱠᱟᱱᱟ᱾ ᱪᱟᱹᱞᱩ ᱟᱠᱟᱫ ᱠᱚ ᱡᱳᱨᱥᱳᱨ ᱨᱚᱦᱚᱭ᱾ ᱱᱚᱰᱮ ᱯᱩᱱ ᱢᱟ ᱛᱟᱞᱟ ᱢᱮᱱᱟᱜᱼᱟ, ᱢᱤᱫ ᱢᱟ ᱱᱟᱦᱟᱜ ᱠᱚ ᱯᱩᱨᱟᱹᱣ ᱜᱚᱫᱮᱜᱼᱟ᱾ ᱰᱩᱝᱨᱤ ᱟᱹᱛᱩ 15 ᱡᱚᱱ ᱜᱟᱱ ᱠᱚ ᱦᱩᱭᱩᱜᱼᱟ᱾ ᱟᱨ ᱵᱟᱹᱞᱤᱢᱩᱱᱰᱨᱤ ᱫᱟᱫᱟ ᱱᱟᱹᱭᱦᱟᱹᱨ ᱯᱟᱥᱴᱟ ᱠᱷᱚᱱ ᱠᱚ ᱦᱮᱡ ᱟᱠᱟᱱᱟ ᱟᱭᱳ ᱛᱟᱠᱚ, ᱩᱱᱠᱩ ᱯᱟᱪᱮᱫ 10 ᱡᱚᱱ ᱜᱟᱱ ᱯᱟᱪᱮᱫ ᱠᱚ ᱦᱩᱭᱩᱜᱼᱟ᱾ ᱚᱱᱟ ᱫᱚ ᱯᱟᱠᱟᱯᱟᱠᱤ 25 ᱡᱚᱱ ᱠᱚ ᱪᱷᱩᱴᱟᱹᱣ ᱠᱟᱱᱟ᱾ ᱟᱥᱟ ᱛᱟᱦᱮᱱ ᱠᱟᱱ ᱞᱚᱜᱚᱱ ᱧᱚᱜ ᱯᱩᱨᱟᱹᱜ ᱢᱟ᱾ ᱚᱦᱚ, ᱴᱷᱤᱠ ᱜᱮᱭᱟ, ᱡᱚᱢ ᱞᱮᱜᱮ ᱵᱚ᱾ ᱪᱟᱹᱞᱩ ᱠᱟᱱᱟ, ᱱᱚᱜᱼᱚ ᱱᱚᱝᱠᱟ ᱦᱚᱲ ᱠᱚ ᱪᱷᱩᱴᱟᱹᱣ ᱠᱟᱱᱟ ᱮᱠᱞᱟ ᱠᱚ ᱨᱮᱦᱚᱸ᱾ ᱟᱨ ᱱᱩᱠᱤᱱ ᱠᱚᱲᱟ ᱫᱚ ᱨᱟᱹᱥᱠᱟᱹ ᱠᱤᱱ ᱵᱩᱡᱷᱟᱹᱣᱮᱫᱼᱟ, ᱟᱹᱰᱤ ᱨᱟᱹᱥᱠᱟᱹ ᱜᱷᱟᱥ ᱠᱚᱠᱤᱱ ᱚᱪᱚᱜᱮᱜᱼᱟ᱾ ᱵᱟᱵᱟ, ᱪᱮᱫ ᱨᱟᱹᱥᱠᱟᱹ! ᱢᱤᱫ ᱢᱟᱲ ᱪᱟᱵᱟᱭᱮᱱᱟ, ᱱᱤᱛᱚᱜ ᱟᱨ ᱢᱤᱫ ᱢᱟᱲ ᱨᱮ ᱪᱷᱩᱴᱟᱹᱣ ᱦᱩᱭ ᱠᱟᱱᱟ, ᱛᱟᱞᱟ ᱜᱚᱫ ᱮᱱᱟ ᱟᱫᱷᱟ ᱢᱟᱫᱷᱟ᱾ ᱡᱷᱤᱯᱤᱨ ᱡᱷᱤᱯᱤᱨ ᱫᱟᱜᱮᱜᱼᱟ, ᱧᱮᱞ ᱫᱟᱲᱮᱭᱟᱜ ᱠᱟᱱᱟ ᱵᱚᱱ᱾ ᱪᱷᱩᱴᱟᱹᱣ ᱟᱠᱟᱱ ᱜᱮᱭᱟ ᱠᱚ ᱢᱩᱞᱤᱭᱟᱹ ᱫᱚ᱾ ᱟᱨ ᱱᱤᱛᱚᱜ ᱩᱢᱩᱞ ᱱᱟᱦᱟᱜ ᱦᱮᱡ ᱦᱩᱭ ᱠᱟᱱᱟ᱾ ᱪᱩᱲᱟᱹᱢᱚᱱᱤ ᱠᱟᱞᱪᱟᱨᱟᱞ ᱠᱞᱟᱵᱽ, ᱱᱚᱣᱟ ᱡᱟᱢᱰᱤ᱾ ᱢᱳᱵᱟᱭᱤᱞ ᱠᱚ ᱟᱹᱜᱩ ᱟᱠᱟᱱᱟ, ᱪᱮᱫ ᱯᱚᱞᱤᱛᱷᱤᱱ ᱠᱚ ᱵᱟᱝ ᱟᱹᱜᱩ ᱟᱠᱟᱱᱟ, ᱚᱱᱟ ᱠᱷᱟᱹᱛᱤᱨ ᱩᱢᱩᱞ ᱦᱩᱭ ᱟᱠᱟᱱᱟ᱾ ᱵᱟᱠᱷᱟᱱ ᱫᱟᱜ ᱨᱮᱫᱚ ᱟᱹᱰᱤ ᱵᱮᱥ, ᱟᱹᱰᱤ ᱢᱚᱡᱟ ᱵᱩᱡᱷᱟᱹᱜᱼᱟ᱾ ᱟᱨ ᱜᱟᱯᱟ ᱫᱚ ᱱᱟᱜ ᱥᱟᱨᱚᱵᱟᱥᱟ ᱨᱮ ᱟᱹᱰᱤ ᱜᱩᱰ ᱜᱩᱰ ᱫᱚᱝ ᱮᱱᱮᱡ ᱦᱩᱭᱩᱜᱼᱟ᱾ ᱯᱟᱫᱟ ᱠᱷᱚᱱ ᱠᱚ ᱦᱤᱡᱩᱜ ᱠᱟᱱᱟ ᱵᱟᱹᱨᱭᱟᱹᱛ, ᱟᱨ ᱜᱟᱯᱟ ᱫᱚ ᱮᱱᱮᱡ ᱟᱵᱚ᱾ ᱛᱮᱦᱮᱧ ᱨᱮ ᱵᱟᱲᱟᱭ ᱠᱟᱜ ᱛᱟᱵᱚᱱ ᱯᱮ, ᱜᱟᱯᱟ ᱦᱤᱡᱩᱜ ᱯᱮ᱾ ᱟᱨ ᱡᱟᱹᱯᱩᱫ ᱜᱮ ᱨᱮᱦᱚᱸ ᱵᱚ ᱮᱱᱮᱡᱼᱟ ᱟᱹᱰᱤ ᱜᱩᱰ ᱜᱩᱰ᱾ ᱚᱱᱟ ᱫᱚ ᱱᱟᱜ ᱢᱟᱨᱟᱝ ᱵᱟᱯᱞᱟ, ᱫᱩᱣᱟᱹᱨ ᱵᱟᱯᱞᱟ ᱠᱟᱱᱟ᱾ ᱟᱨ ᱱᱚᱰᱮ ᱠᱷᱚᱱ ᱱᱟᱜ ᱠᱩᱲᱤ ᱠᱚ ᱤᱫᱤᱭᱮᱭᱟ᱾ ᱜᱟᱯᱟ ᱵᱚ ᱥᱮᱴᱮᱨᱚᱜᱼᱟ ᱥᱟᱨᱚᱵᱟᱥᱟ ᱮᱨᱤᱭᱟ ᱨᱮ᱾ ᱴᱷᱤᱠ ᱜᱮᱭᱟ, ᱟᱹᱰᱤ ᱯᱚᱦᱮ ᱫᱟᱜ ᱠᱮᱜᱼᱟ ᱟᱨ ᱚᱱᱟ ᱠᱞᱟᱵᱽ ᱚᱲᱟᱜ ᱨᱮ ᱩᱢᱩᱞ ᱦᱩᱭ ᱞᱮᱱᱟ᱾ ᱱᱤᱛᱚᱜ ᱵᱟᱹᱫᱽ ᱥᱮᱱ ᱪᱟᱞᱟᱣ ᱦᱩᱭᱩᱜᱼᱟ᱾ ᱯᱟᱪᱮᱫ ᱠᱚ ᱨᱚᱦᱚᱭ ᱪᱟᱵᱟ ᱧᱚᱜ ᱠᱮᱜᱼᱟ ᱛᱮᱦᱮᱧ ᱵᱟᱠᱷᱨᱟ ᱫᱚ᱾ ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ, ᱛᱩᱨᱩᱭ ᱜᱚᱴᱟᱝ ᱛᱟᱞᱮ ᱫᱟᱨᱮ ᱨᱚᱦᱚᱭ ᱠᱟᱱᱟ᱾ ᱟᱹᱰᱤ ᱱᱟᱯᱟᱭ ᱜᱮ᱾ ᱟᱨ ᱥᱟᱱᱟᱢ ᱠᱚ ᱱᱚᱜᱼᱚ ᱱᱚᱝᱠᱟ ᱵᱚ ᱟᱲᱮ ᱫᱷᱟᱨᱮ ᱠᱚᱨᱮ ᱵᱚ ᱨᱚᱦᱚᱭ ᱠᱟᱜᱼᱟ, ᱡᱟᱦᱟᱸ ᱜᱮ ᱪᱮᱴᱮᱨ ᱵᱚᱡᱚᱨ ᱠᱚ ᱧᱩᱨᱩᱜᱼᱟ, ᱰᱟᱭᱨᱮᱠᱴ ᱱᱚᱣᱟ ᱫᱟᱨᱮ ᱨᱮᱜᱮ ᱚᱨ ᱟᱹᱜᱩᱭᱟᱭ᱾ ᱚᱱᱟᱛᱮ ᱢᱤᱫᱴᱟᱝ ᱵᱟᱨᱭᱟ ᱫᱚ ᱨᱚᱦᱚᱭ ᱠᱟᱜ ᱫᱚᱨᱠᱟᱨ᱾ ᱟᱫᱚ ᱦᱩᱲᱩ ᱫᱚ ᱚᱱᱠᱟ ᱫᱚ ᱵᱟᱝ ᱦᱩᱭᱩᱜᱼᱟ ᱵᱟᱹᱫᱽ ᱥᱩᱨ ᱨᱮᱭᱟᱜ ᱫᱚ ᱱᱟᱦᱟᱜ᱾ ᱛᱟᱞᱮ ᱫᱟᱨᱮ ᱡᱩᱫᱤ ᱛᱟᱦᱮᱱ ᱠᱷᱟᱱ ᱵᱟᱹᱫᱽ ᱥᱩᱨ ᱨᱮᱭᱟᱜ ᱫᱚ ᱦᱩᱲᱩ ᱫᱚ ᱵᱟᱭ ᱦᱩᱭᱩᱜᱼᱟ᱾ ᱦᱟᱱᱟ ᱵᱚᱱ ᱧᱮᱞ ᱫᱟᱲᱮᱭᱟᱜ ᱠᱟᱱᱟ ᱥᱤᱢᱲᱤᱯᱟᱲ ᱵᱩᱨᱩ, ᱟᱹᱰᱤ ᱪᱚᱨᱚᱠ ᱜᱮ ᱧᱮᱞᱚᱜ ᱠᱟᱱᱟ᱾ ᱟᱨ ᱠᱩᱦᱲᱟᱹ ᱠᱚ ᱨᱟᱠᱟᱵ ᱤᱫᱤᱭᱮᱫᱼᱟ᱾ ᱵᱟᱵᱚ ᱧᱮᱞ ᱫᱟᱲᱮᱭᱟᱜ ᱠᱟᱱᱟ᱾ ᱟᱨ ᱱᱚᱛᱮ ᱫᱚ ᱟᱹᱰᱤ ᱯᱚᱦᱚᱭ ᱫᱟᱜᱮᱜᱼᱟ᱾ ᱦᱟᱱᱮ ᱦᱟᱸᱰᱮ ᱟᱞᱮ ᱨᱮᱱ ᱢᱩᱞᱤᱭᱟᱹ ᱫᱚᱠᱚ ᱪᱷᱩᱴᱟᱹᱣ ᱟᱠᱟᱱ, ᱰᱩᱝᱨᱤᱰᱤ ᱟᱹᱛᱩ ᱨᱮᱱ ᱢᱩᱞᱤᱭᱟᱹ ᱠᱚ ᱪᱷᱩᱴᱤᱭᱮᱱᱟ᱾ ᱟᱨ ᱛᱮᱦᱮᱧ ᱫᱚ ᱱᱟᱜ 9 ᱜᱷᱚᱱᱴᱟ ᱠᱚ ᱠᱟᱹᱢᱤ ᱞᱟᱜᱼᱟ᱾ ᱟᱨ ᱱᱤᱛᱚᱜ ᱫᱚ ᱱᱟᱦᱟᱜ ᱵᱟᱹᱞᱤᱢᱩᱸᱰ ᱨᱮᱱ ᱫᱚ ᱢᱮᱱᱟᱜ ᱠᱚᱜᱮᱭᱟ᱾ ᱩᱱᱠᱩ ᱦᱚᱸ 5ᱴᱟ ᱠᱚᱛᱮ ᱪᱮᱫ ᱪᱚᱝ ᱠᱚ ᱪᱷᱩᱴᱤᱜᱼᱟ, ᱚᱴᱳ ᱦᱤᱡᱩᱜ ᱠᱟᱱᱟ, ᱟᱫᱚ ᱠᱚ ᱪᱟᱞᱟᱜᱼᱟ᱾ ᱩᱱᱠᱩ ᱫᱚ ᱜᱟᱯᱟ ᱟᱨᱦᱚᱸ ᱠᱚ ᱦᱤᱡᱩᱜᱼᱟ᱾ ᱟᱨ ᱱᱩᱠᱩ ᱫᱚᱧ ᱞᱟᱹᱭ ᱟᱠᱟᱫ ᱠᱚᱣᱟ ᱜᱟᱯᱟ ᱥᱮᱛᱟᱜ 3 ᱜᱷᱚᱱᱴᱟ ᱠᱟᱹᱢᱤ ᱠᱟᱛᱮ ᱟᱫᱚ ᱤᱱᱟᱹ ᱯᱚᱨᱮ ᱜᱩᱰ ᱜᱩᱰ ᱱᱟᱦᱟᱜ ᱵᱚᱱ ᱮᱱᱮᱡᱼᱟ᱾ ᱟᱨ ᱯᱩᱭᱥᱟᱹ ᱠᱚ ᱱᱟᱜ ᱤᱧ ᱤᱫᱤ ᱦᱚᱴᱚ ᱟᱠᱚᱣᱟ ᱫᱷᱤᱱᱟᱹᱝ ᱠᱚᱛᱮ᱾ ᱟᱨ ᱴᱷᱤᱠ ᱜᱮᱭᱟ, ᱱᱚᱛᱮ ᱢᱟ ᱱᱚᱜᱼᱚ ᱱᱚᱝᱠᱟ ᱡᱟᱹᱯᱩᱫᱮᱜᱼᱟ, ᱟᱹᱰᱤ ᱯᱚᱦᱚ ᱜᱮ ᱡᱟᱹᱯᱩᱫᱮᱜᱼᱟ᱾ ᱟᱨ ᱡᱟᱦᱟᱸ ᱥᱮᱱ ᱵᱟᱭ ᱡᱟᱹᱯᱩᱫᱮᱜᱼᱟ, ᱪᱟᱸᱫᱚ ᱵᱚᱸᱜᱟᱧ ᱱᱮᱦᱚᱨᱟᱭ ᱠᱟᱱᱟ, ᱚᱱᱛᱮ ᱦᱚᱸ ᱡᱟᱹᱯᱩᱫ ᱢᱮ᱾ ᱟᱨ ᱱᱚᱛᱮ ᱪᱟᱥᱵᱟᱥ ᱠᱟᱹᱢᱤ ᱦᱚᱸ ᱱᱚᱝᱠᱟ ᱠᱚ ᱞᱟᱦᱟ ᱤᱫᱤᱭᱟ᱾ ᱪᱟᱥᱵᱟᱥ ᱠᱟᱹᱢᱤ ᱱᱚᱜᱼᱚ ᱱᱚᱝᱠᱟ ᱪᱟᱹᱞᱩ ᱟᱠᱟᱱ ᱛᱟᱵᱚᱱᱟ ᱟᱨ ᱨᱚᱦᱚᱭ ᱠᱚ᱾ ᱟᱨ ᱛᱮᱦᱮᱧ ᱫᱚ ᱵᱟᱨ ᱢᱟᱲ ᱠᱚ ᱨᱚᱦᱚᱭ ᱠᱮᱜᱼᱟ ᱟᱨ ᱠᱚ ᱛᱩᱫ ᱧᱚᱜ ᱠᱮᱜᱼᱟ᱾ ᱜᱟᱯᱟ ᱫᱚ ᱱᱟᱦᱟᱜ ᱱᱚᱰᱮ ᱫᱚ ᱪᱟᱵᱟᱜᱼᱟ᱾ ᱟᱫᱚ ᱯᱤᱲ ᱵᱟᱹᱫᱽ ᱥᱮᱱ ᱱᱟᱦᱟᱜ ᱪᱟᱞᱟᱣ ᱦᱩᱭᱩᱜᱼᱟ᱾ ᱚᱱᱛᱮ ᱢᱤᱫ ᱢᱟᱲ ᱛᱟᱞᱟ ᱚᱸᱰᱮ ᱞᱚᱥᱚᱫ ᱟᱠᱟᱱᱟ᱾ ᱟᱨ ᱚᱱᱟ ᱠᱚ ᱪᱟᱵᱟ ᱞᱮᱱᱠᱷᱟᱱ ᱫᱚ ᱟᱫᱚ ᱜᱷᱩᱴᱩ ᱛᱟᱦᱮᱱᱟ, ᱚᱱᱛᱮ ᱫᱟᱜ ᱵᱟᱹᱪᱩᱜ ᱟᱱᱟ, ᱚᱱᱟ ᱫᱚ ᱞᱮᱴ ᱧᱚᱜᱚᱜᱼᱟ᱾ ᱛᱮᱦᱮᱧ ᱜᱟᱯᱟ ᱫᱚ ᱥᱩᱵᱲᱮ ᱵᱟᱹᱫᱽ ᱵᱟᱹᱭᱦᱟᱹᱲ ᱨᱮᱜᱮ ᱛᱟᱦᱮᱸ ᱦᱩᱭᱩᱜ ᱠᱟᱱᱟ᱾ ᱟᱨ ᱱᱚᱣᱟ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ, ᱠᱚᱢᱮᱱᱴ ᱢᱟᱫᱽᱫᱷᱚᱢ ᱛᱮ ᱞᱟᱹᱭ ᱢᱟ᱾ ᱟᱨ ᱱᱟᱭ ᱱᱟᱯᱟᱭ ᱵᱚ ᱵᱩᱡᱷᱟᱹᱣ ᱠᱷᱟᱱ ᱫᱚ ᱦᱮᱢᱵᱨᱚᱢ ᱠᱟᱨᱡᱚ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱱᱚᱝᱠᱟ ᱜᱮ ᱟᱨᱦᱚᱸ ᱱᱟᱣᱟ ᱵᱷᱤᱰᱤᱭᱳ ᱟᱹᱜᱩ ᱠᱟᱛᱮ ᱵᱚ ᱥᱮᱴᱮᱨᱚᱜᱼᱟ᱾ ᱛᱮᱦᱮᱧ ᱞᱟᱹᱜᱤᱫ ᱫᱚ ᱱᱤᱱᱟᱹᱝ ᱜᱮ᱾ ᱢᱟ ᱛᱚᱵᱮ ᱥᱟᱱᱟᱢ ᱠᱚ ᱥᱟᱹᱜᱩᱱ ᱡᱚᱦᱟᱨ᱾